ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱫᱟ ᱛᱮᱦᱮᱧ ᱟᱨ ᱢᱤᱫᱴᱟᱝ ᱢᱟᱱᱚᱥ ᱵᱟᱹᱡᱽᱞᱟ᱾ ᱛᱚ ᱨᱚᱱᱚᱲ ᱨᱮᱱᱟᱝ ᱱᱚᱣᱟ ᱢᱟᱲᱟᱝ ᱨᱮᱵᱚᱱ ᱧᱮᱞ ᱟᱠᱟᱫ ᱜᱮᱭᱟ, ᱟᱹᱲᱟᱹ ᱠᱚᱨᱮᱱᱟᱜ ᱯᱟᱹᱨᱤᱥ ᱨᱮᱱᱟᱜ ᱧᱩᱛᱩᱢ ᱵᱚᱱ ᱵᱟᱲᱟᱭ ᱟᱠᱟᱫ ᱵᱚᱱ᱾ ᱟᱫᱚ ᱮᱱᱛᱮ ᱨᱮᱦᱚᱸ ᱟᱨ ᱫᱚᱦᱲᱟ ᱞᱤᱧ ᱛᱮᱦᱮᱧ ᱢᱮᱱᱮᱫᱼᱟ, ᱡᱮ ᱟᱹᱭᱟᱹᱛ ᱨᱮ ᱟᱹᱲᱟᱹ ᱠᱚ ᱡᱚᱛᱚ ᱟᱹᱲᱟᱹ ᱜᱮ ᱡᱩᱫᱟᱹ ᱡᱩᱫᱟᱹ ᱛᱷᱚᱨᱚᱢ ᱨᱮᱱᱟᱜ ᱠᱟᱛᱷᱟ ᱠᱚ ᱯᱷᱚᱴᱮᱞᱟ ᱟᱨ ᱚᱱᱟ ᱡᱩᱫᱟᱹ ᱡᱩᱫᱟᱹ ᱛᱷᱚᱠ ᱨᱮᱠᱚ ᱦᱟᱹᱴᱤᱧ ᱟᱠᱟᱱᱟ᱾ ᱟᱨ ᱟᱠᱚᱣᱟᱜ ᱠᱟᱹᱢᱤ ᱟᱨ ᱫᱟᱲᱮ ᱞᱮᱠᱟᱛᱮ ᱚᱱᱟ ᱯᱟᱹᱨᱤᱥ ᱫᱚ ᱟᱨᱮ ᱴᱷᱮᱱ ᱦᱟᱹᱴᱤᱧ ᱟᱠᱟᱱᱟ᱾ ᱚᱱᱟ ᱜᱮ ᱱᱟᱦᱟᱜ ᱡᱟᱦᱟᱸ ᱦᱟᱹᱴᱤᱧ ᱟᱠᱟᱱᱟ ᱟᱨᱮ ᱜᱚᱴᱟᱝ, ᱚᱱᱮ ᱚᱱᱟ ᱜᱮ ᱱᱟᱦᱟᱜ ᱯᱟᱹᱨᱤᱥ᱾ ᱟᱫᱚ ᱚᱱᱟ ᱯᱟᱹᱨᱤᱥ ᱧᱩᱛᱩᱢ ᱢᱟᱲᱟᱝ ᱨᱮᱵᱚᱱ ᱞᱟᱹᱭ ᱟᱠᱟᱫ ᱜᱮᱭᱟ, ᱧᱩᱱᱩᱢ ᱩᱧᱩᱢ ᱠᱟᱱᱣᱟ, ᱜᱩᱱᱩᱱ ᱛᱚᱱᱚᱞ ᱛᱚᱱᱚᱝ, ᱟᱨ ᱜᱟᱹᱱᱟᱹᱴ ᱦᱟᱱᱟᱣ ᱡᱮᱱᱮᱛ᱾ ᱱᱚᱜᱼᱚᱭ ᱡᱮ ᱦᱟᱱᱟ ᱟᱨᱮ ᱜᱚᱴᱟᱝ, ᱧᱩᱱᱩᱢ ᱩᱧᱩᱢ ᱠᱟᱱᱣᱟ, ᱜᱩᱱᱩᱱ ᱛᱚᱱᱚᱞ ᱛᱚᱱᱚᱝ, ᱟᱨ ᱜᱟᱹᱱᱟᱹᱴ ᱦᱟᱱᱟᱣ ᱡᱮᱱᱮᱛ, ᱱᱚᱜᱼᱚᱭ ᱡᱟᱦᱟᱸ ᱟᱨᱮ ᱜᱚᱴᱟᱝ ᱢᱮᱱᱟᱜᱼᱟ᱾ ᱟᱫᱚ ᱱᱚᱣᱟ ᱫᱚ ᱵᱚᱱ ᱧᱮᱞᱟ ᱪᱮᱫ? ᱛᱮᱦᱮᱧ ᱵᱚᱱ ᱧᱮᱞᱟ, ᱮᱛᱚᱦᱚᱵ ᱫᱚ ᱦᱩᱭᱩᱜ ᱠᱟᱱᱟ ᱧᱩᱱᱩᱢ᱾ ᱧᱩᱱᱩᱢ ᱫᱚ ᱪᱮᱫ? ᱧᱮᱞᱟᱵᱚᱱ, ᱧᱩᱱᱩᱢ ᱫᱚ ᱦᱩᱭᱩᱜ ᱠᱟᱱᱟ, ᱤᱝᱞᱤᱥ ᱛᱮᱠᱚ ᱢᱮᱛᱟᱜ ᱠᱟᱱᱟ ᱱᱟᱣᱩᱱ᱾ ᱤᱝᱞᱤᱥ ᱛᱮᱠᱚ ᱢᱮᱱᱟ ᱱᱟᱣᱩᱱ, ᱟᱨ ᱥᱟᱱᱛᱟᱲ ᱛᱮ ᱢᱟ ᱚᱞ ᱪᱤᱠᱤ ᱨᱚᱱᱚᱲ ᱞᱮᱠᱟᱛᱮ ᱦᱩᱭᱩᱜ ᱠᱟᱱᱟ ᱧᱩᱱᱩᱢ᱾ ᱟᱫᱚ ᱱᱚᱰᱮ ᱵᱚᱱ ᱧᱮᱞᱟ, ᱧᱩᱱᱩᱢ ᱫᱚ ᱪᱮᱫ? ᱧᱩᱱᱩᱢ ᱫᱚ ᱱᱚᱣᱟ, ᱡᱟᱦᱟᱸ ᱱᱟᱦᱟᱜ ᱟᱹᱭᱟᱹᱛ ᱨᱮ ᱧᱩᱛᱩᱢ ᱢᱮᱱᱟᱜᱼᱟ, ᱟᱹᱭᱟᱹᱛ ᱨᱮ ᱡᱟᱦᱟᱸ ᱧᱩᱛᱩᱢ ᱧᱮᱞᱚᱜ ᱠᱟᱱᱟ, ᱚᱱᱮ ᱚᱱᱟ ᱜᱮ ᱱᱟᱦᱟᱜ ᱧᱩᱱᱩᱢ ᱯᱟᱹᱨᱤᱥ ᱟᱹᱲᱟᱹ ᱠᱟᱱᱟ᱾ ᱟᱫᱚ ᱱᱚᱰᱮ ᱵᱚᱱ ᱧᱮᱞᱟ, ᱧᱩᱱᱩᱢ ᱯᱟᱹᱨᱤᱥ ᱫᱚ ᱚᱠᱟ ᱚᱠᱟ ᱪᱟᱞᱟᱜ ᱠᱟᱱᱟ? ᱵᱟᱝ ᱦᱚᱲᱟᱜ ᱧᱩᱛᱩᱢ ᱛᱟᱦᱮᱱᱟ, ᱵᱟᱝᱢᱟ ᱫᱟᱨᱮ ᱫᱷᱤᱨᱤ, ᱦᱚᱭ ᱥᱤᱛᱩᱝ, ᱥᱮᱛᱟᱜ ᱟᱹᱭᱩᱵ, ᱡᱟᱦᱟᱸ ᱜᱮ ᱢᱤᱫᱴᱟᱝ ᱧᱩᱛᱩᱢᱚᱜ ᱠᱟᱱᱟ ᱡᱟᱦᱟᱸ, ᱚᱱᱮ ᱚᱱᱟ ᱜᱮ ᱱᱟᱦᱟᱜ ᱢᱤᱫᱴᱟᱝ ᱟᱹᱭᱟᱹᱛ ᱨᱮ ᱡᱟᱦᱟᱸ ᱧᱩᱛᱩᱢᱚᱜ ᱠᱟᱱᱟ, ᱧᱩᱛᱩᱢ ᱛᱮᱜᱮ ᱱᱟᱦᱟᱜ ᱠᱚ ᱢᱮᱛᱟᱜ ᱠᱟᱱᱟ ᱧᱩᱱᱩᱢ ᱯᱟᱹᱨᱤᱥ ᱟᱹᱲᱟᱹ᱾ ᱟᱫᱚ ᱱᱚᱰᱮ ᱵᱚᱱ ᱧᱮᱞᱟ, ᱧᱩᱱᱩᱢ ᱯᱟᱹᱨᱤᱥ ᱟᱹᱲᱟᱹ ᱨᱮᱱᱟᱜ ᱢᱤᱫᱴᱟᱝ ᱵᱚᱱ ᱧᱮᱞᱟ, ᱨᱟᱢᱚ ᱤᱛᱩᱱ ᱟᱥᱲᱟ ᱛᱮ ᱥᱮᱱᱚᱜ ᱠᱟᱱᱟᱭ᱾ ᱱᱚᱰᱮ ᱵᱚᱱ ᱧᱮᱞᱟ, ᱱᱚᱜᱼᱚᱭ ᱨᱟᱢᱚ, ᱨᱟᱢᱚ ᱫᱚ ᱢᱤᱫ ᱦᱚᱲᱟᱜ ᱧᱩᱛᱩᱢ ᱠᱟᱱᱟ, ᱮᱱᱠᱷᱟᱱ ᱩᱱᱤ ᱢᱤᱫᱴᱟᱝ ᱧᱩᱱᱩᱢ ᱯᱟᱹᱨᱤᱥ ᱟᱹᱲᱟᱹ ᱠᱟᱱᱟ᱾ ᱤᱛᱩᱱ ᱟᱥᱲᱟ ᱛᱮ ᱥᱮᱱᱚᱜ ᱠᱟᱱᱟᱭ, ᱤᱛᱩᱱ ᱟᱥᱲᱟ ᱢᱤᱫᱴᱟᱝ ᱫᱚ ᱚᱱᱟ ᱫᱚ ᱧᱩᱱᱩᱢ ᱯᱟᱹᱨᱤᱥ ᱟᱹᱲᱟᱹ᱾ ᱚᱱᱠᱟᱜᱮ ᱫᱟᱨᱮ ᱫᱷᱤᱨᱤ ᱦᱚᱭ ᱠᱚ, ᱨᱤᱢᱤᱞ ᱠᱚ, ᱡᱟᱦᱟᱸ ᱴᱟᱜ ᱢᱮᱱᱟᱜᱼᱟ ᱧᱩᱛᱩᱢ, ᱥᱮᱛᱟᱜ ᱟᱹᱭᱩᱵ, ᱥᱤᱧ ᱧᱤᱫᱟᱹ, ᱚᱱᱮ ᱚᱱᱠᱟ, ᱚᱱᱟ ᱠᱚᱫᱚ ᱡᱚᱛᱚ ᱦᱩᱭᱩᱜ ᱠᱟᱱᱟ ᱢᱤᱫᱴᱟᱝ ᱧᱩᱱᱩᱢ ᱯᱟᱹᱨᱤᱥ ᱟᱹᱲᱟᱹ᱾ ᱟᱫᱚ ᱱᱚᱰᱮ ᱵᱚᱱ ᱧᱮᱞᱟ, ᱤᱝᱞᱤᱥ ᱛᱮᱦᱚᱸ ᱱᱚᱝᱠᱟ ᱜᱮ, ᱤᱝᱞᱤᱥ ᱛᱮ ᱢᱮᱛᱟᱜ ᱠᱟᱱᱟ ᱱᱟᱣᱩᱱ᱾ ᱟᱫᱚ ᱱᱟᱣᱩᱱ ᱫᱚ ᱱᱚᱣᱟ ᱠᱚ ᱢᱮᱱᱮᱜᱼᱟ, noun is a word, noun is a word that names something, such as person, place, thing or idea. ᱚᱱᱮ ᱱᱟᱦᱟᱜ ᱞᱤᱧ ᱢᱮᱱ ᱠᱮᱫ, ᱱᱟᱣᱩᱱ ᱫᱚ ᱱᱚᱣᱟ, ᱵᱟᱝᱢᱟ ᱧᱩᱱᱩᱢ ᱫᱚ ᱱᱚᱣᱟ, ᱡᱟᱦᱟᱱᱟᱜ ᱧᱩᱛᱩᱢ, ᱦᱚᱲᱟᱜ ᱧᱩᱛᱩᱢ, ᱡᱟᱭᱜᱟ ᱧᱩᱛᱩᱢ, ᱟᱨ ᱵᱟᱝᱢᱟ ᱡᱤᱱᱤᱥ ᱧᱩᱛᱩᱢ, ᱟᱨ ᱢᱤᱫᱴᱟᱝ ᱢᱮᱱᱟᱜᱼᱟ ᱟᱭᱰᱤᱭᱟ ᱢᱮᱱᱟᱜᱼᱟ᱾ ᱟᱭᱰᱤᱭᱟ ᱫᱚ ᱦᱩᱭᱩᱜ ᱠᱟᱱᱟ ᱡᱟᱦᱟᱸ ᱩᱭᱦᱟᱹᱨ, ᱢᱚᱱᱮ ᱠᱷᱚᱱ ᱡᱟᱦᱟᱸ ᱩᱭᱦᱟᱹᱨᱚᱜ ᱠᱟᱱᱟ, ᱚᱱᱮ ᱚᱱᱟ ᱜᱮ ᱱᱟᱦᱟᱜ ᱵᱚᱱ ᱢᱮᱱᱟ ᱱᱟᱣᱩᱱ᱾ ᱢᱚᱱᱮ ᱨᱮ ᱩᱭᱦᱟᱹᱨ ᱫᱚ ᱚᱱᱟ ᱨᱚᱲ ᱵᱷᱤᱛᱨᱤ ᱨᱮ ᱢᱤᱫᱴᱟᱝ ᱦᱤᱡᱩᱜᱼᱟ᱾ ᱟᱫᱚ ᱵᱷᱟᱵᱽᱱᱟ ᱛᱮ ᱱᱟᱦᱟᱜ, ᱟᱫᱚ ᱱᱚᱜᱼᱚᱭ ᱵᱚᱱ ᱧᱮᱞ ᱠᱮᱜᱼᱟ ᱱᱟᱣᱩᱱ ᱟᱨ ᱧᱩᱱᱩᱢ᱾ ᱟᱫᱚ ᱱᱚᱰᱮ ᱵᱚᱱ ᱧᱮᱞᱟ, ᱤᱝᱞᱤᱥ ᱛᱮ ᱢᱤᱫᱴᱟᱝ ᱥᱮᱱᱴᱮᱱᱥ ᱵᱚᱱ ᱧᱮᱞᱟ, Ramo is going to school. Ramo is one person, name of one person. So we can say Ramo is one noun. Ramo word is noun. Here is school. School is one place name. This is the place name of one place. So we can say school is also one noun. ᱱᱚᱰᱮ ᱵᱚᱱ ᱧᱮᱞᱟ, ᱡᱟᱦᱟᱸ ᱞᱮᱠᱟ ᱱᱚᱰᱮ ᱯᱞᱮᱥ ᱵᱟᱝᱢᱟ ᱴᱷᱟᱶ ᱧᱩᱛᱩᱢ, ᱡᱟᱭᱜᱟ ᱧᱩᱛᱩᱢ, ᱚᱱᱟ ᱦᱚᱸ ᱦᱩᱭᱩᱜ ᱠᱟᱱᱟ ᱱᱟᱣᱩᱱ, ᱵᱟᱝᱢᱟ ᱧᱩᱱᱩᱢ ᱯᱟᱹᱨᱤᱥ ᱠᱟᱱᱟ᱾ ᱚᱱᱟᱛᱮ ᱚᱱᱟ ᱢᱤᱫᱴᱟᱝ ᱱᱟᱣᱩᱱ ᱵᱚᱱ ᱢᱮᱛᱟᱜᱼᱟ, ᱵᱟᱝᱢᱟ ᱧᱩᱱᱩᱢ ᱯᱟᱹᱨᱤᱥ ᱵᱚᱱ ᱢᱮᱛᱟᱜᱼᱟ᱾ ᱟᱨ ᱱᱚᱰᱮ ᱢᱮᱱ ᱨᱮᱱᱟᱜ ᱫᱚ ᱦᱩᱭᱩᱜ ᱠᱟᱱᱟ, ᱱᱚᱜᱼᱚᱭ ᱵᱟᱨᱭᱟ ᱯᱟᱦᱴᱟ ᱛᱮ ᱵᱟᱵᱚᱱ ᱪᱮᱫᱚᱜ ᱠᱷᱟᱱ ᱟᱜᱟᱢ ᱫᱤᱱ ᱨᱮ ᱵᱟ ᱦᱟᱭᱟᱨ ᱞᱮᱵᱮᱞ ᱨᱮᱵᱚᱱ ᱵᱟᱵᱚ ᱵᱩᱡᱷᱟᱹᱣ ᱫᱟᱲᱮᱭᱟᱜᱼᱟ᱾ ᱚᱱᱟᱛᱮ ᱱᱟᱣᱩᱱ ᱠᱟᱛᱷᱟ ᱞᱤᱧ ᱢᱮᱱᱮᱫᱼᱟ, ᱤᱝᱞᱤᱥ ᱛᱮ ᱠᱤᱪᱷᱩ ᱞᱤᱧ ᱢᱮᱱᱮᱫᱼᱟ ᱟᱨ ᱥᱟᱱᱛᱟᱲ ᱛᱮᱞᱤᱧ ᱢᱮᱱᱮᱫᱼᱟ᱾ ᱟᱫᱚ ᱱᱚᱰᱮ ᱫᱚ ᱱᱚᱜᱼᱚᱭ ᱱᱟᱦᱟᱜ ᱱᱟᱣᱩᱱ ᱵᱚ ᱪᱮᱫ ᱠᱮᱜᱼᱟ, ᱱᱟᱣᱩᱱ ᱥᱟᱱᱛᱟᱲ ᱛᱮᱫᱚ ᱚᱞ ᱪᱤᱠᱤ ᱨᱚᱱᱚᱲ ᱞᱮᱠᱟ ᱛᱮᱫᱚ ᱧᱩᱱᱩᱢ ᱯᱟᱹᱨᱤᱥ, ᱧᱩᱱᱩᱢ᱾ ᱱᱚᱰᱮ ᱵᱚᱱ ᱧᱮᱞ ᱧᱟᱢᱟ, Ramo is going to school᱾ Ramo ᱢᱤᱫᱴᱟᱝ ᱧᱩᱛᱩᱢᱟᱱ ᱠᱷᱟᱱ ᱚᱱᱟᱛᱮ ᱢᱤᱫᱴᱟᱝ ᱨᱟᱢᱚ ᱧᱩᱛᱩᱢ ᱫᱚ ᱚᱱᱟᱛᱮ ᱱᱟᱣᱩᱱ ᱠᱟᱱᱟ, ᱵᱟᱝᱢᱟ ᱚᱱᱟ ᱧᱩᱱᱩᱢ ᱯᱟᱹᱨᱤᱥ ᱠᱟᱱᱟ᱾ ᱟᱨ ᱢᱤᱫᱴᱟᱝ ᱥᱠᱩᱞ, ᱥᱠᱩᱞ ᱦᱚᱸ ᱢᱤᱫᱴᱟᱝ ᱯᱞᱮᱥ ᱧᱩᱛᱩᱢ ᱠᱟᱱᱟ, ᱵᱟ ᱡᱟᱭᱜᱟ ᱧᱩᱛᱩᱢ ᱠᱟᱱᱟ᱾ ᱚᱱᱮ ᱚᱱᱟᱛᱮ ᱚᱱᱟ ᱢᱤᱫᱴᱟᱝ ᱱᱟᱣᱩᱱ ᱵᱟᱝᱢᱟ ᱧᱩᱱᱩᱢ ᱯᱟᱹᱨᱤᱥ ᱟᱹᱲᱟᱹ ᱠᱟᱱᱟ᱾ ᱟᱫᱚ ᱱᱚᱜᱼᱚᱭ ᱱᱚᱰᱮ ᱫᱚ ᱱᱟᱦᱟᱜ ᱱᱚᱣᱟ ᱵᱚᱱ ᱧᱮᱞᱮᱜᱼᱟ, ᱞᱳᱭᱟᱨ ᱟᱨ ᱦᱟᱭᱟᱨ ᱥᱴᱟᱱᱰᱟᱨᱰ ᱨᱮᱱᱟᱝ ᱞᱮᱠᱟᱛᱮ ᱱᱚᱣᱟ ᱫᱚᱵᱚᱱ ᱯᱟᱲᱦᱟᱣ ᱠᱟᱱᱟ᱾ ᱟᱨ ᱱᱚᱣᱟ ᱛᱟᱭᱚᱢ ᱟᱨᱦᱚᱸ ᱱᱟᱣᱩᱱ ᱨᱮᱱᱟᱝ ᱫᱚ ᱵᱟᱝᱢᱟ ᱧᱩᱱᱩᱢ ᱯᱟᱹᱨᱤᱥ ᱫᱚ ᱟᱨᱦᱚᱸ ᱢᱮᱱᱟᱜ ᱜᱮᱭᱟ ᱟᱹᱰᱤᱜᱟᱱ ᱵᱟᱲᱟᱭ ᱨᱮᱭᱟᱜ᱾ ᱟᱫᱚ ᱱᱚᱰᱮ ᱫᱚ ᱦᱟᱭᱟᱨ ᱞᱮᱵᱮᱞ ᱨᱮᱱᱟᱝ ᱨᱚᱱᱚᱲ ᱫᱚ ᱱᱚᱣᱟ ᱫᱚ ᱵᱟᱝ ᱠᱟᱱᱟ, ᱱᱚᱣᱟ ᱫᱚ ᱡᱮᱦᱮᱛᱩ ᱞᱳᱭᱟᱨ ᱟᱨ ᱦᱟᱭᱟᱨ ᱨᱮᱭᱟᱜ ᱠᱟᱱᱟ, ᱟᱫᱚ ᱠᱟᱹᱴᱤᱡ ᱫᱷᱟᱨᱟᱛᱮ ᱱᱚᱰᱮ ᱫᱚ ᱢᱮᱱᱟᱜᱼᱟ᱾ ᱟᱨ ᱱᱚᱣᱟ ᱞᱮᱠᱟ ᱛᱮᱜᱮ ᱱᱚᱜᱼᱚᱭ ᱱᱟᱦᱟᱜ ᱮᱠᱡᱟᱢ ᱵᱟᱝᱢᱟ ᱵᱤᱱᱤᱰ ᱨᱮᱦᱚᱸ ᱦᱤᱡᱩᱜᱼᱟ, ᱪᱮᱫ ᱫᱚ ᱧᱩᱱᱩᱢ ᱯᱟᱹᱨᱤᱥ ᱠᱚ ᱢᱮᱛᱟᱜᱼᱟ᱾ ᱟᱫᱚ ᱱᱚᱜᱼᱚ ᱱᱚᱝᱠᱟ ᱵᱚᱱ ᱵᱟᱲᱟᱭ ᱠᱮᱜᱼᱟ ᱡᱮ ᱧᱩᱱᱩᱢ ᱫᱚ ᱱᱚᱣᱟ ᱠᱚ ᱢᱮᱛᱟᱜ ᱠᱟᱱᱟ᱾ ᱧᱩᱛᱩᱢ ᱡᱟᱦᱟᱸ ᱨᱮᱱᱟᱜ ᱟᱹᱭᱟᱹᱛ ᱨᱮ ᱢᱤᱫᱴᱟᱝ ᱧᱩᱛᱩᱢ ᱡᱟᱦᱟᱸ ᱱᱟᱦᱟᱜ ᱮ ᱩᱫᱩᱜᱮᱜᱼᱟ, ᱚᱱᱮ ᱚᱱᱟᱜᱮ ᱧᱩᱛᱩᱢ, ᱡᱟᱭᱜᱟ ᱟᱨ ᱵᱟᱝᱢᱟ ᱴᱷᱟᱶ, ᱵᱟᱝᱢᱟ ᱡᱤᱱᱤᱥ ᱧᱩᱛᱩᱢ, ᱟᱨ ᱚᱱᱮ ᱚᱱᱟ ᱠᱚᱫᱚ ᱱᱟᱦᱟᱜ ᱧᱩᱱᱩᱢ ᱯᱟᱹᱨᱤᱥ ᱟᱹᱲᱟᱹ ᱛᱮᱵᱚᱱ ᱥᱟᱵᱮᱜᱼᱟ᱾ ᱟᱫᱚ ᱱᱚᱜᱼᱚᱭ ᱱᱚᱰᱮ ᱧᱮᱞ ᱠᱮᱜᱼᱟ ᱵᱚᱱ ᱡᱮ ᱢᱤᱫᱴᱟᱝ ᱟᱹᱭᱟᱹᱛ ᱨᱮ ᱚᱠᱟ ᱞᱮᱠᱟ ᱚᱠᱟ ᱫᱚ ᱧᱩᱱᱩᱢ ᱯᱟᱹᱨᱤᱥᱚᱜ ᱠᱟᱱᱟ᱾ ᱟᱫᱚ ᱢᱟ, ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ, ᱱᱚᱝᱠᱟ ᱜᱮ ᱟᱨᱦᱚᱸ ᱱᱟᱣᱟ ᱱᱟᱣᱟ ᱵᱚᱱ ᱧᱮᱞ ᱡᱚᱝᱟ᱾ ᱢᱟ ᱛᱟᱺᱜᱤ ᱛᱟᱲᱟᱜ ᱛᱟᱦᱮᱱ ᱢᱟ, ᱟᱨ ᱱᱚᱣᱟ ᱛᱟᱭᱚᱢ ᱟᱨᱦᱚᱸ ᱱᱚᱝᱠᱟ ᱜᱮ ᱵᱚᱱ ᱧᱮᱞᱟ᱾ ᱱᱚᱣᱟ ᱱᱟᱦᱟᱜ ᱧᱩᱱᱩᱢ ᱯᱟᱹᱨᱤᱥ ᱟᱹᱲᱟᱹ ᱪᱟᱞᱟᱣᱮᱱᱟ, ᱧᱩᱱᱩᱢ ᱯᱟᱹᱨᱤᱥ ᱵᱚᱱ ᱪᱮᱫ ᱠᱮᱜᱼᱟ᱾ ᱩᱧᱩᱢ ᱯᱟᱹᱨᱤᱥ ᱫᱚ ᱪᱮᱫ ᱠᱚ ᱢᱮᱛᱟᱜᱼᱟ, ᱱᱚᱣᱟ ᱛᱟᱭᱚᱢ ᱵᱚᱱ ᱧᱮᱞᱟ᱾ ᱢᱟ ᱮᱱᱠᱷᱟᱱ ᱛᱟᱺᱜᱤ ᱛᱟᱲᱟᱜ ᱛᱟᱦᱮᱱ᱾